ᱠᱟᱹᱦᱱᱤ ᱨᱮᱱᱟᱜ ᱧᱩᱛᱩᱢ ᱵᱤᱨᱟᱹᱫᱟᱹᱞᱤ᱾ ᱚᱞ ᱟᱠᱟᱫᱟᱭ ᱨᱩᱯᱪᱟᱸᱫᱽ ᱦᱮᱢᱵᱨᱚᱢ᱾ ᱛᱮᱦᱮᱧ 2-3 ᱥᱮᱨᱢᱟ ᱜᱟᱱ ᱦᱩᱭᱩᱜ ᱠᱟᱱᱟ, ᱡᱮᱞᱮᱧ ᱜᱚᱰᱟ ᱡᱟᱛᱨᱟ ᱧᱮᱧᱮᱞᱤᱧ ᱪᱟᱞᱟᱣ ᱟᱠᱟᱱᱟ᱾ ᱮᱠᱮᱱ ᱧᱮᱞ ᱢᱚᱛᱚ ᱫᱚ ᱵᱟᱝ, ᱢᱤᱫ ᱜᱤᱫᱽᱨᱟᱹ ᱠᱷᱚᱱ ᱦᱮᱣᱟ ᱞᱮᱠᱟᱛᱮ ᱥᱤᱢ ᱥᱟᱺᱰᱤ ᱦᱚᱧ ᱦᱚᱵᱚᱨ ᱫᱟᱨᱟ ᱟᱠᱟᱫᱮᱭᱟ᱾ ᱡᱟᱛᱨᱟ ᱴᱟᱺᱰᱤ ᱨᱮᱭᱟᱜ ᱯᱩᱵ ᱫᱷᱟᱨᱮ ᱵᱟᱲᱮ ᱵᱩᱴᱟᱹ ᱨᱤᱧ ᱫᱩᱲᱩᱵ ᱮᱱᱟ᱾ ᱦᱟᱱᱛᱮ ᱱᱟᱛᱮ ᱢᱤᱫ ᱵᱟᱨ ᱫᱷᱟᱣ ᱠᱚᱭᱚᱜ ᱠᱟᱛᱮ ᱛᱚᱞ ᱵᱟᱲᱟ ᱟᱠᱟᱫ ᱠᱚ ᱥᱤᱢ ᱠᱚᱧ ᱧᱮᱞ ᱵᱟᱲᱟ ᱠᱮᱫ ᱠᱚᱣᱟ᱾ ᱟᱨ ᱤᱧ ᱦᱚᱸ ᱤᱫᱤ ᱛᱚᱨᱟ ᱟᱠᱟᱫ ᱱᱟᱱᱦᱟ ᱥᱟᱵᱚᱞ ᱵᱤᱫ ᱠᱟᱛᱮ ᱚᱱᱟ ᱨᱮᱜᱮᱧ ᱛᱚᱞᱮ ᱞᱟᱹᱜᱤᱫᱚᱜ ᱠᱟᱱᱟ᱾ ᱩᱱ ᱡᱚᱠᱷᱟᱱ ᱦᱟᱱᱟᱰᱤ ᱨᱮᱱ ᱵᱷᱩᱛᱩᱝ ᱤᱧ ᱧᱮᱞ ᱧᱟᱢ ᱜᱚᱫ ᱠᱮᱫᱮᱭᱟ᱾ ᱟᱡ ᱦᱚᱸ ᱤᱧ ᱧᱮᱞᱛᱮ ᱞᱟᱸᱫᱟ ᱞᱟᱸᱫᱟ ᱛᱮ ᱱᱚᱛᱮ ᱜᱮᱭ ᱦᱤᱡᱩᱜ ᱠᱟᱱᱟ᱾ ᱥᱩᱨ ᱧᱚᱜ ᱠᱟᱛᱮ ᱥᱟᱯᱴᱟ ᱜᱮᱭ ᱢᱮᱛᱟᱫᱤᱧᱟ, "ᱱᱮᱛᱟᱨ ᱦᱚᱸ ᱛᱚᱵᱮ ᱟᱢ ᱫᱚ ᱱᱚᱣᱟ ᱠᱚᱢ ᱠᱟᱹᱢᱤ ᱵᱟᱲᱟᱭᱮᱫ ᱜᱮᱭᱟ?" ᱠᱟᱛᱷᱟ ᱛᱟᱭ ᱠᱷᱚᱱ ᱜᱮ ᱵᱩᱡᱽ ᱮᱱᱟ ᱞᱟᱥᱮᱨ ᱠᱟᱛᱮᱭ ᱦᱮᱡ ᱟᱠᱟᱱᱟ ᱢᱮᱱᱛᱮ᱾ ᱟᱹᱰᱤ ᱫᱤᱱ ᱛᱟᱭᱚᱢ ᱮᱱ ᱦᱤᱞᱳᱜᱟᱜ ᱧᱟᱯᱟᱢ ᱛᱟᱹᱞᱤᱧ ᱫᱚ᱾ ᱜᱤᱫᱽᱨᱟᱹ ᱨᱮᱫᱚ ᱟᱹᱰᱤ ᱜᱟᱛᱮ ᱞᱤᱧ ᱛᱟᱦᱮᱸ ᱠᱟᱱᱟ᱾ ᱢᱤᱫ ᱡᱩᱴᱤ, ᱢᱤᱫ ᱤᱥᱠᱩᱞ ᱨᱮᱜᱮ ᱦᱮᱡ ᱥᱮᱱ ᱠᱟᱛᱮ ᱞᱤᱧ ᱯᱟᱲᱦᱟᱣ ᱟᱠᱟᱫᱟ᱾ ᱚᱱᱟ ᱠᱟᱛᱮ ᱟᱡ ᱫᱚ ᱢᱤᱞᱤᱴᱟᱨᱤ ᱨᱮᱭ ᱪᱟᱹᱠᱨᱤᱭ ᱧᱟᱢ ᱠᱮᱫ ᱠᱷᱟᱱ ᱵᱟᱦᱨᱮ ᱛᱮᱭ ᱪᱟᱞᱟᱣ ᱮᱱᱟ᱾ ᱱᱮᱯᱷᱟ, ᱞᱟᱫᱟᱠᱷ, ᱠᱟᱥᱢᱤᱨ ᱢᱟ ᱦᱮᱸ ᱜᱮ, ᱟᱨᱦᱚᱸ ᱟᱹᱰᱤ ᱴᱷᱮᱱ ᱜᱮᱭ ᱪᱟᱹᱠᱨᱤ ᱵᱟᱲᱟ ᱟᱠᱟᱫ ᱛᱮ ᱪᱟᱹᱠᱨᱤ ᱢᱩᱪᱟᱹᱫ ᱠᱟᱛᱮ ᱜᱮ ᱚᱲᱟᱜ ᱛᱮᱭ ᱦᱮᱡ ᱩᱛᱟᱹᱨ ᱟᱠᱟᱱᱟ ᱢᱮᱱᱛᱤᱧ ᱟᱸᱡᱚᱢ ᱟᱠᱟᱫᱟ᱾ ᱧᱟᱯᱟᱢ ᱫᱚ ᱮᱱ ᱦᱤᱞᱳᱜ ᱮᱱᱟ ᱜᱮ᱾ ᱮᱱᱦᱚᱸ ᱤᱧ ᱫᱚ ᱠᱷᱟᱨᱥᱟᱞᱟᱜ ᱫᱚ ᱵᱟᱹᱧ ᱨᱚᱲ ᱫᱟᱲᱮᱭᱟᱫᱟ᱾ ᱠᱩᱞᱤ ᱠᱤᱫᱤᱧ ᱨᱮᱭᱟᱜ ᱫᱟᱭᱥᱟᱨᱟ ᱡᱚᱵᱟᱵ "ᱦᱮᱸ" ᱢᱮᱱ ᱠᱟᱛᱮᱧ ᱮᱢᱟᱫᱮᱭᱟ᱾ ᱤᱧᱟᱹᱜ ᱚᱥᱩᱵᱤᱫᱷᱟ ᱫᱚ ᱟᱡ ᱦᱚᱸᱭ ᱵᱩᱡᱽ ᱛᱤᱭᱳᱜ ᱜᱚᱫ ᱠᱮᱫᱟ᱾ ᱪᱮᱴᱢᱟᱞ ᱥᱟᱺᱦᱤᱡ ᱜᱮᱭ ᱢᱮᱱ ᱜᱚᱫ ᱠᱮᱫᱟ, "ᱟᱪᱪᱷᱟ, ᱟᱪᱪᱷᱟ, ᱛᱟᱭᱚᱢ ᱛᱮ ᱱᱟᱦᱟᱜ ᱞᱟᱝ ᱜᱟᱞᱢᱟᱨᱟᱣᱟ᱾" ᱤᱱᱟᱹ ᱢᱮᱱ ᱠᱟᱛᱮ ᱦᱚᱲ ᱜᱟᱡᱟᱲ ᱥᱮᱫ ᱜᱮᱭ ᱵᱚᱞᱚ ᱪᱟᱞᱟᱣ ᱮᱱᱟ᱾ ᱤᱱᱟᱹ ᱛᱟᱠ ᱨᱮ ᱤᱧ ᱫᱚ ᱪᱩᱨᱮ ᱢᱟᱨᱮ ᱥᱤᱢ ᱡᱚᱲᱮ ᱨᱮᱭᱟᱜ ᱤᱧ ᱛᱟᱠ ᱵᱟᱲᱟᱭᱮᱫᱟ᱾ ᱡᱚᱲ ᱦᱚᱸᱭ ᱡᱚᱲ ᱜᱚᱫ ᱮᱱᱟ᱾ ᱟᱫᱚᱢ ᱟᱫᱚᱢ ᱦᱤᱞᱳᱜ ᱫᱚ ᱵᱟᱝ ᱡᱩᱫᱤ ᱡᱩᱜᱽᱱᱤ ᱠᱚᱜᱼᱟ, ᱥᱚᱦᱟᱭ ᱜᱮ ᱛᱟᱦᱮᱱ, ᱢᱤᱫ ᱜᱷᱟᱹᱲᱤ ᱛᱮ ᱠᱟᱹᱢᱤ ᱯᱩᱨᱟᱹᱣ ᱜᱚᱫᱚᱜᱼᱟ᱾ ᱮᱱ ᱦᱤᱞᱳᱜ ᱦᱚᱸ ᱢᱤᱫ ᱜᱷᱟᱹᱲᱤ ᱛᱮᱜᱮ ᱯᱟᱹᱦᱩᱲ ᱫᱩᱧ ᱧᱟᱢ ᱜᱚᱫ ᱠᱮᱫᱮᱭᱟ᱾ ᱵᱷᱟᱛᱩᱝ ᱫᱚ ᱦᱚᱲ ᱜᱟᱡᱟᱲ ᱠᱷᱚᱱ ᱜᱮ ᱤᱧ ᱫᱚᱭ ᱫᱤᱥᱟᱹ ᱟᱹᱧ ᱠᱟᱱ ᱛᱟᱦᱮᱸᱫ, ᱚᱱᱟ ᱫᱚ ᱵᱟᱹᱧ ᱦᱩᱫᱤᱥ ᱟᱠᱟᱫᱟ᱾ ᱯᱟᱹᱦᱩᱲᱤᱧ ᱧᱟᱢ ᱠᱮᱫᱮ ᱠᱷᱟᱱ ᱜᱮ ᱨᱟᱹᱥᱠᱟᱹ ᱛᱮ ᱫᱚᱱ ᱩᱰᱩᱠ ᱠᱟᱛᱮ ᱟᱡ ᱜᱮ ᱯᱟᱹᱦᱩᱲ ᱫᱚᱭ ᱜᱚᱦᱚᱲ ᱟᱹᱜᱩ ᱟᱹᱫᱤᱧᱟ ᱟᱨ ᱟᱹᱰᱤ ᱞᱮᱠᱟᱱ ᱠᱟᱛᱷᱟ ᱛᱮᱭ ᱥᱟᱨᱦᱟᱣ ᱵᱟᱲᱟ ᱠᱤᱫᱤᱧᱟ᱾ ᱢᱮᱛᱟᱫᱤᱧᱟᱭ, "ᱥᱟᱹᱨᱤᱜᱮ ᱡᱟᱛᱛᱟ ᱠᱟᱛᱮ ᱜᱮᱢ ᱦᱮᱡ ᱟᱠᱟᱱᱟᱭᱟ᱾ ᱟᱹᱰᱤ ᱡᱩᱛ ᱡᱟᱹᱱᱤᱡ ᱛᱮᱦᱮᱧ ᱫᱚᱢ ᱠᱩᱠᱢᱩ ᱞᱮᱫᱟ, ᱵᱟᱝ ᱥᱮ?" ᱤᱧᱟᱹᱜ ᱢᱟ ᱨᱟᱹᱥᱠᱟᱹ ᱨᱮᱭᱟᱜ ᱠᱟᱛᱷᱟ ᱜᱮ᱾ ᱤᱧ ᱨᱮᱱ ᱥᱤᱢ ᱵᱟᱜᱟᱵᱟᱜᱤ ᱠᱟᱛᱮ ᱯᱟᱹᱦᱩᱲᱤᱧ ᱛᱩᱱᱩᱢ ᱵᱟᱲᱟᱭ ᱛᱩᱞᱩᱡ ᱨᱟᱹᱥᱠᱟᱹ ᱛᱮ ᱪᱮᱫ ᱪᱤᱧ ᱨᱚᱲᱟᱭᱟ, ᱠᱟᱛᱷᱟ ᱜᱮ ᱵᱟᱹᱧ ᱵᱟᱪᱷᱟᱣ ᱧᱟᱢ ᱫᱟᱲᱮᱭᱟᱜ ᱠᱟᱱᱟ᱾ ᱢᱚᱪᱟ ᱠᱷᱚᱱ ᱩᱰᱩᱠ ᱜᱚᱫ ᱮᱱ ᱛᱤᱧᱟ, "ᱤᱭᱟᱹᱭᱟ ᱵᱷᱩᱛᱩᱝ, ᱪᱚᱞᱚ, ᱛᱮᱦᱮᱧ ᱫᱚ ᱟᱞᱮ ᱥᱮᱫ ᱜᱮ᱾ ᱟᱹᱰᱤ ᱫᱤᱱ ᱛᱟᱭᱚᱢ ᱧᱟᱯᱟᱢ ᱛᱟᱞᱟᱝ, ᱚᱲᱟᱜ ᱨᱮᱜᱮ ᱞᱟᱝ ᱜᱟᱞᱢᱟᱨᱟᱣᱟ ᱱᱟᱦᱟᱜ᱾" ᱵᱷᱟᱛᱩᱝ ᱫᱚ ᱚᱱᱠᱟᱱ ᱫᱷᱟᱹᱛ ᱨᱮᱱ ᱫᱚᱭ ᱵᱟᱝ ᱠᱟᱱᱟ᱾ ᱩᱱᱤ ᱫᱚ ᱢᱮᱛᱟᱭ ᱠᱷᱟᱱ ᱜᱮᱭ ᱪᱟᱞᱟᱜᱼᱟ, ᱚᱱᱠᱟᱱᱤᱡ ᱫᱚᱭ ᱵᱟᱝ ᱠᱟᱱᱟ᱾ ᱚᱱᱟ ᱵᱟᱰᱟᱭ ᱠᱟᱛᱮ ᱜᱤᱧ ᱢᱮᱛᱟᱫᱮᱭᱟ᱾ ᱟᱡ ᱪᱮᱫ ᱮ ᱢᱮᱱ ᱨᱩᱣᱟᱹᱲᱟ, ᱚᱱᱟ ᱦᱚᱸ ᱤᱧᱟᱹᱜ ᱫᱚ ᱵᱟᱰᱟᱭ ᱜᱮ, ᱢᱮᱱᱠᱷᱟᱱ ᱟᱡ ᱪᱮᱫ ᱪᱚᱝ ᱮ ᱢᱮᱱ ᱞᱟᱹᱜᱤᱫᱚᱜ ᱠᱟᱱ ᱛᱟᱦᱮᱸᱫ, ᱩᱱ ᱜᱮ ᱯᱟᱹᱲᱩ ᱦᱟᱲᱟᱢᱮ ᱩᱰᱩᱠ ᱦᱤᱡᱩᱜ ᱠᱟᱱᱟ ᱦᱚᱲ ᱜᱟᱡᱟᱲ ᱠᱷᱚᱱ᱾ ᱵᱷᱟᱛᱩᱝ ᱫᱚ ᱩᱱᱤ ᱩᱫᱩᱜ ᱠᱟᱛᱮᱭ ᱢᱮᱱ ᱜᱚᱫ ᱠᱮᱫᱟ, "ᱩᱱᱤ ᱠᱟᱠᱟ ᱛᱟᱹᱞᱤᱧ ᱞᱤᱧ ᱦᱮᱡ ᱟᱠᱟᱱᱟ ᱵᱷᱟᱭ᱾ ᱤᱧ ᱫᱚ ᱮᱠᱞᱟ ᱫᱩᱧ ᱵᱟᱝ ᱠᱟᱱᱟ, ᱵᱟᱝᱠᱷᱟᱱ ᱫᱩᱧ..." ᱯᱟᱹᱦᱩᱲ ᱥᱮᱫ ᱠᱚᱭᱚᱜ ᱠᱟᱛᱮ ᱯᱟᱹᱲᱩ ᱦᱟᱲᱟᱢᱮ ᱢᱮᱱ ᱜᱚᱫ ᱠᱮᱫᱟ, "ᱪᱮᱫ ᱪᱮᱠᱟᱭᱮᱱᱟ ᱵᱟᱹᱵᱩ, ᱤᱧ ᱵᱮᱱ ᱩᱫᱩᱜᱤᱧ ᱠᱟᱱ ᱫᱚ?" ᱵᱷᱟᱛᱩᱝ ᱮ ᱢᱮᱱ ᱠᱮᱫᱟ, "ᱤᱭᱟᱹ ᱠᱟᱠᱟ, ᱱᱩᱭ ᱵᱚᱭᱦᱟ ᱟᱠᱚ ᱥᱮᱫ ᱪᱟᱞᱟᱜ ᱮ ᱢᱮᱱ ᱮᱫᱟ᱾ ᱟᱫᱚ ᱚᱱᱟᱜᱤᱧ ᱞᱟᱹᱭᱟᱭ ᱠᱟᱱ ᱛᱟᱦᱮᱸᱫ ᱡᱮ ᱟᱞᱟᱝ ᱫᱚ ᱵᱟᱨ ᱦᱚᱲ ᱟᱞᱟᱝ ᱢᱮᱱᱛᱮ᱾" "ᱳ, ᱚᱱᱟ ᱠᱟᱛᱷᱟ? ᱟᱫᱚ ᱪᱮᱠᱟᱭᱮᱱᱟ ᱚᱱᱟ ᱛᱮᱫᱚ? ᱵᱟᱱᱟ ᱦᱚᱲ ᱜᱮᱞᱟᱝ ᱪᱟᱞᱟᱜᱼᱟ", ᱯᱟᱹᱲᱩ ᱦᱟᱲᱟᱢᱟᱜ ᱢᱮᱱ᱾ ᱵᱷᱟᱛᱩᱝ ᱮ ᱢᱮᱱ ᱠᱮᱫᱟ, "ᱵᱟᱝ, ᱤᱧ ᱫᱚ ᱜᱟᱯᱟᱱᱟᱝ ᱯᱮᱲᱟ ᱟᱛᱳ ᱥᱮᱫ ᱪᱟᱞᱟᱜ ᱨᱮᱭᱟᱜ ᱠᱟᱛᱷᱟᱧ ᱩᱭᱦᱟᱹᱨ ᱮᱫᱟ᱾ ᱚᱱᱛᱮ ᱦᱚᱸᱞᱟᱝ ᱪᱟᱞᱟᱜᱼᱟ, ᱱᱩᱠᱩ ᱴᱷᱮᱱ ᱠᱷᱚᱱ ᱜᱮ ᱵᱟᱞᱟᱝ ᱪᱟᱞᱟᱣᱮᱱ?" ᱚᱱᱟᱭ ᱩᱭᱦᱟᱹᱨ ᱮᱫᱟ᱾ ᱢᱮᱱ ᱢᱮᱱᱛᱮ ᱯᱟᱹᱦᱩᱲᱮ ᱴᱮᱣᱮᱧ ᱠᱮᱫᱮ ᱛᱮ ᱟᱡ ᱜᱮᱭ ᱞᱟᱦᱟᱭᱮᱱᱟ ᱟᱞᱮ ᱴᱷᱮᱱ ᱪᱟᱞᱟᱜ ᱞᱟᱹᱜᱤᱫ᱾ ᱢᱚᱪᱟ ᱠᱷᱚᱱ ᱛᱟᱭ ᱯᱟᱹᱣᱨᱟᱹ ᱨᱮᱭᱟᱜ ᱥᱚ ᱦᱤᱨᱠᱷᱟᱹ ᱜᱮ ᱧᱟᱢᱚᱜ ᱠᱟᱱᱟ᱾ ᱤᱧ ᱫᱚ ᱡᱷᱟᱢ ᱢᱮᱱᱛᱮ ᱵᱚᱦᱚᱜ ᱜᱮ ᱦᱟᱢᱟᱞᱮᱱ ᱛᱤᱧᱟ᱾ ᱪᱮᱫ ᱤᱧ ᱢᱮᱱ ᱠᱮᱫᱟ ᱟᱨ ᱪᱮᱫ ᱦᱩᱭᱮᱱᱟ? ᱯᱟᱹᱲᱩ ᱦᱟᱲᱟᱢ ᱫᱚ ᱤᱧ ᱵᱟ ᱮᱠᱟᱞ ᱵᱟᱭ ᱠᱩᱥᱤᱭᱟᱭᱟ᱾ ᱤᱧ ᱦᱚᱸ ᱩᱱᱤ ᱫᱚ ᱟᱞᱮ ᱴᱷᱮᱱ ᱪᱟᱞᱟᱜ ᱢᱮᱱ ᱜᱮ ᱵᱟᱹᱧ ᱢᱮᱱ ᱟᱠᱟᱫᱮᱭᱟ᱾ ᱵᱷᱟᱛᱩᱝ ᱥᱟᱝ ᱩᱱᱤ ᱦᱮᱡ ᱟᱠᱟᱱᱟ ᱵᱟᱰᱟᱭ ᱞᱮᱠᱷᱟᱱᱤᱧ ᱵᱷᱟᱛᱩᱝ ᱦᱚᱸ ᱪᱟᱜ ᱤᱧ ᱢᱮᱱ ᱠᱮᱭᱟ᱾ ᱯᱟᱹᱲᱩ ᱦᱟᱲᱟᱢᱟᱜ ᱫᱷᱟᱹᱛ ᱫᱚ ᱟᱞᱮ ᱤᱱᱟᱹ ᱛᱚᱞᱞᱟᱴ ᱨᱮᱱ ᱫᱚ ᱜᱤᱫᱽᱨᱟᱹ ᱠᱟᱱ, ᱦᱟᱲᱟᱢ ᱠᱟᱱ, ᱡᱚᱛᱚ ᱜᱮᱠᱚ ᱵᱟᱰᱟᱭᱟ᱾ ᱩᱱᱤ ᱫᱚ ᱦᱟᱴ ᱯᱟᱛᱟ ᱧᱮᱧᱮᱞᱮᱢ ᱢᱮᱱ, ᱵᱷᱚᱡᱽ ᱡᱚᱢ ᱥᱮ ᱫᱚᱝ ᱮᱱᱮᱡ ᱮᱢ ᱢᱮᱱ, ᱥᱮ ᱡᱟᱦᱟᱸ ᱥᱮᱫ ᱫᱟᱬᱟᱱᱮᱢ ᱢᱮᱱ, ᱫᱮᱞᱟᱭ ᱠᱷᱟᱱ ᱜᱮ ᱦᱩᱭᱮᱱᱟ᱾ ᱟᱭᱟᱜ ᱫᱚ ᱱᱮᱣᱛᱟ ᱛᱟᱦᱮᱱ ᱟᱨ ᱵᱟᱝ ᱛᱟᱦᱮᱱ, ᱥᱚᱸᱜᱮ ᱥᱚᱸᱜᱮ ᱛᱮᱭ ᱨᱮᱵᱮᱱᱟ᱾ ᱛᱤ ᱨᱮᱭᱟᱜ ᱠᱟᱹᱢᱤ ᱦᱚᱸᱭ ᱵᱟᱹᱜᱤ ᱦᱚᱴᱚᱣᱟᱜᱼᱟ᱾ ᱵᱟᱹᱥᱤᱭᱟᱹᱢ ᱥᱮ ᱠᱤᱫᱩᱵ ᱵᱤᱱ ᱥᱟᱹᱛ ᱠᱟᱛᱮ ᱢᱚᱪᱟ ᱠᱟᱛᱷᱟ ᱛᱮ ᱱᱮᱭᱟᱭ ᱵᱟᱝ ᱜᱟᱱᱚᱜᱼᱟ᱾ ᱥᱚᱸᱜᱮ ᱥᱚᱸᱜᱮ ᱛᱮ ᱟᱹᱵᱩᱜ ᱠᱟᱛᱮᱭ ᱵᱚᱞᱚᱭᱮᱱ ᱜᱮ᱾ ᱱᱚᱜᱼᱚ ᱱᱚᱝᱠᱟᱱᱤᱡ ᱠᱟᱱᱟᱭ ᱯᱟᱹᱲᱩ ᱦᱟᱲᱟᱢ᱾ ᱚᱱᱟᱛᱮ ᱵᱟᱰᱟᱭ ᱠᱚᱫᱚ ᱵᱟᱠᱚ ᱱᱮ ᱵᱟᱲᱟ ᱟᱭᱟ ᱥᱮ ᱫᱮᱞᱟ ᱵᱟᱲᱟ ᱟᱭᱟ᱾ ᱩᱢᱮᱨ ᱛᱮᱫᱚ ᱤᱧ ᱵᱟ ᱠᱷᱚᱱ ᱦᱚᱸᱭ ᱢᱟᱨᱟᱝᱟ, ᱛᱚᱵᱮ ᱱᱤᱛᱚᱜ ᱦᱚᱸ ᱟᱹᱰᱤ ᱰᱟᱸᱴ ᱢᱚᱴ ᱛᱤ ᱡᱟᱸᱜᱟ ᱦᱚᱲᱢᱚ ᱫᱚᱭ ᱫᱚᱦᱚ ᱟᱠᱟᱫ ᱛᱟᱭᱟ᱾ ᱩᱱᱤ ᱴᱷᱮᱱ ᱥᱩᱨ ᱠᱟᱛᱮ ᱜᱟᱞᱢᱟᱨᱟᱣ ᱨᱮᱭᱟᱜ ᱵᱟᱛᱟᱨ ᱫᱚ ᱛᱤᱥ ᱦᱚᱸ ᱵᱟᱹᱧ ᱧᱟᱢ ᱟᱠᱟᱫᱟ, ᱥᱮ ᱵᱟᱠᱷᱟᱱ ᱞᱟᱹᱠᱛᱤ ᱦᱚᱸ ᱵᱟᱝ ᱦᱩᱭ ᱟᱠᱟᱱ ᱛᱤᱧᱟ᱾ ᱛᱚᱵᱮ ᱟᱸᱡᱚᱢ ᱟᱠᱟᱫᱟᱹᱧ ᱵᱟᱝᱢᱟ ᱛᱷᱩᱛᱤ ᱜᱟᱞᱢᱟᱨᱟᱣ ᱛᱮᱫᱚ ᱤᱱᱟᱹ ᱠᱚᱨᱮ ᱫᱚ ᱩᱱᱤ ᱞᱮᱠᱟᱱ ᱠᱚᱫᱚ ᱵᱟᱹᱱᱩᱜ ᱠᱚᱣᱟ᱾ ᱚᱠᱚᱭᱮ ᱢᱮᱱᱥᱤᱠ, ᱜᱚᱡ ᱦᱚᱲ ᱦᱚᱸᱭ ᱞᱟᱸᱫᱟ ᱦᱚᱪᱚ ᱠᱚᱣᱟ᱾ ᱡᱟᱦᱟᱸ ᱞᱮᱠᱟᱱ ᱟᱠᱷᱲᱟ ᱜᱮᱭ ᱟᱸᱫᱳᱲ ᱫᱚᱦᱚ ᱫᱟᱲᱮᱭᱟᱜᱼᱟᱭ᱾ ᱥᱟᱥᱛᱚᱨ ᱠᱟᱛᱷᱟ ᱠᱚᱦᱚᱸ ᱪᱮᱞᱮ ᱵᱟᱰᱟᱭ ᱜᱮᱭᱟᱭ᱾ ᱩᱱᱤᱭᱟᱜ ᱛᱷᱩᱛᱤ ᱜᱟᱞᱢᱟᱨᱟᱣ ᱟᱸᱡᱚᱢ ᱨᱮᱭᱟᱜ ᱥᱟᱱᱟ ᱡᱮ ᱵᱟᱹᱱᱩᱜᱼᱟ, ᱚᱱᱠᱟ ᱫᱚ ᱵᱟᱝ᱾ ᱛᱚᱵᱮ ᱛᱮᱦᱮᱧᱟᱜ ᱛᱟᱠ ᱨᱮ ᱟᱞᱮ ᱚᱲᱟᱜ ᱤᱫᱤᱭᱮ ᱫᱚ ᱢᱚᱱᱮ ᱵᱟᱭ ᱥᱟᱭᱮᱫ ᱛᱤᱧᱟ᱾ ᱤᱧ ᱵᱟ ᱫᱚ ᱰᱤᱸᱜᱟᱹᱨ ᱞᱟᱹᱴᱷᱩᱣᱟᱹᱭ ᱢᱮᱛᱟᱭᱟ, ᱵᱟᱝᱢᱟ ᱮᱠᱮᱱ ᱢᱚᱪᱟ ᱜᱮᱛᱟᱭ, ᱠᱟᱹᱢᱤ ᱨᱮᱭᱟᱜ ᱟᱝᱠᱚᱱ ᱫᱚ ᱵᱟᱹᱱᱩᱜ ᱛᱟᱭᱟ᱾ ᱚᱱᱟᱨᱮ ᱯᱮ ᱯᱩᱱ ᱜᱚᱴᱟᱝ ᱮᱨᱟ ᱛᱟᱭ᱾ ᱥᱟᱹᱨᱤ ᱱᱟᱥᱮ ᱟᱨᱦᱚᱸ ᱛᱤᱱ ᱜᱚᱴᱟᱝ ᱪᱚᱝ ᱱᱟᱢᱟᱞ ᱥᱮᱫ ᱨᱮ ᱢᱮᱱᱟᱜ ᱠᱚᱛᱟᱭᱟ᱾ ᱱᱟᱢᱟᱞ ᱥᱮᱫ ᱨᱮᱫᱚᱭ ᱯᱟᱨᱜᱟᱱᱟ ᱠᱟᱱᱟ ᱪᱤᱞᱤ᱾ ᱩᱱᱤᱭᱟᱜ ᱛᱟᱹᱫ ᱵᱷᱟᱹᱫ ᱧᱮᱞ ᱠᱟᱛᱮ ᱯᱟᱹᱦᱩᱲ ᱧᱟᱢ ᱨᱮᱭᱟᱜ ᱨᱟᱹᱥᱠᱟᱹ ᱦᱚᱸ ᱚᱴᱟᱝ ᱮᱱ ᱛᱤᱧᱟᱹ᱾ ᱤᱧᱟᱹᱜ ᱚᱥᱩᱵᱤᱫᱷᱟ ᱵᱷᱟᱛᱩᱝ ᱞᱟᱹᱭᱟᱭ ᱦᱚᱸ ᱵᱟᱝ ᱴᱷᱤᱠ ᱜᱤᱧ ᱟᱹᱭᱠᱟᱹᱣ ᱮᱫᱟ᱾ ᱠᱷᱟᱹᱞᱤ ᱯᱷᱩᱱᱫᱤ ᱜᱤᱧ ᱩᱭᱦᱟᱹᱨ ᱮᱫᱟ, ᱪᱮᱫ ᱞᱮᱠᱟ ᱠᱟᱛᱮ ᱱᱩᱠᱤᱱ ᱴᱷᱮᱱ ᱠᱷᱚᱱ ᱪᱷᱟᱰᱟ ᱠᱟᱛᱮ ᱮᱠᱞᱟᱧ ᱨᱩᱣᱟᱹᱲ ᱫᱟᱲᱮᱭᱟᱜ ᱨᱮᱭᱟᱜ᱾ ᱯᱟᱹᱲᱩ ᱦᱟᱲᱟᱢ ᱢᱟ ᱯᱟᱹᱦᱩᱲ ᱴᱮᱝᱠᱚᱨ ᱠᱟᱛᱮ ᱜᱮ ᱪᱟᱞᱟᱜ ᱞᱟᱹᱜᱤᱫ ᱮ ᱪᱟᱸᱰᱚᱜ ᱠᱟᱱ᱾ ᱵᱷᱟᱛᱩᱝ ᱦᱚᱸ ᱯᱟᱱ ᱵᱤᱲᱤ ᱮᱢᱟᱱ ᱥᱚᱭᱫᱟ ᱠᱟᱛᱮ ᱜᱮ ᱦᱟᱲᱟᱢ ᱥᱟᱶ ᱠᱟᱛᱷᱟᱭ ᱯᱟᱱᱛᱮ ᱠᱮᱫ ᱛᱟᱭᱟ ᱟᱨ ᱟᱹᱠᱤᱱ ᱜᱮᱠᱤᱱ ᱞᱟᱦᱟᱭᱮᱱᱟ᱾ ᱤᱧ ᱫᱚ ᱚᱠᱟ ᱥᱮᱫ ᱦᱚᱸ ᱵᱟᱝ ᱜᱤᱧ ᱜᱚᱴᱟ ᱫᱟᱲᱮᱭᱟᱜ ᱠᱟᱱᱟ᱾ ᱜᱟᱹᱲᱭᱟᱹ ᱰᱟᱝᱨᱟ ᱞᱮᱠᱟ ᱩᱱᱠᱤᱱ ᱛᱟᱭᱚᱢ ᱛᱮ ᱵᱟᱹᱭ ᱵᱟᱹᱭ ᱛᱤᱧ ᱪᱟᱞᱟᱜ ᱠᱟᱱᱟ ᱩᱭᱦᱟᱹᱨ ᱩᱭᱦᱟᱹᱨ ᱛᱮ᱾ ᱢᱚᱱᱮ ᱛᱤᱧ ᱴᱷᱤᱠ ᱠᱮᱫᱟ, ᱤᱧᱟᱹᱜ ᱚᱥᱩᱵᱤᱫᱷᱟ ᱫᱚ ᱵᱷᱟᱛᱩᱝ ᱞᱟᱹᱭᱟᱭ ᱛᱮᱜᱮ ᱦᱩᱭᱩᱜᱼᱟ᱾ ᱩᱱᱤ ᱫᱚ ᱴᱷᱤᱠ ᱱᱟᱦᱟᱜ ᱡᱟᱦᱟᱱᱟᱜ ᱮ ᱵᱮᱵᱚᱥᱛᱟ ᱫᱟᱲᱮᱭᱟᱜᱼᱟ᱾ ᱛᱚᱵᱮ ᱱᱤᱛᱚᱜ ᱨᱮ ᱵᱟᱝ ᱞᱟᱹᱭ ᱠᱟᱛᱮ ᱟᱛᱳ ᱥᱩᱨ ᱫᱚᱵᱟᱹᱴᱤᱭᱟᱹ ᱴᱷᱮᱱ ᱥᱮᱱ ᱠᱟᱛᱮ ᱱᱟᱦᱟᱜ ᱤᱧ ᱞᱟᱹᱭ ᱟᱭᱟ᱾ ᱤᱱᱟᱹ ᱫᱚ ᱟᱹᱠᱤᱱ ᱦᱚᱸ ᱟᱠᱚ ᱥᱮᱫ ᱪᱟᱞᱟᱜ ᱠᱤᱱ ᱥᱩᱨᱩᱜᱼᱟ ᱟᱨ ᱤᱧ ᱦᱚᱸ᱾ ᱟᱨ ᱤᱧ ᱫᱤᱥᱟᱹ ᱜᱚᱫ ᱠᱮᱫᱟ, ᱵᱟᱝᱢᱟ ᱯᱟᱹᱲᱩ ᱦᱟᱲᱟᱢ ᱫᱚ ᱜᱟᱞᱢᱟᱨᱟᱣ ᱡᱚᱠᱷᱮᱡ ᱛᱮᱠᱷᱲᱟᱣ ᱞᱮᱠᱷᱟᱱ ᱜᱮ ᱫᱚᱢᱮᱭ ᱨᱟᱹᱜᱤᱜᱼᱟ᱾ ᱢᱚᱱᱮ ᱠᱤᱫᱟᱹᱧ, ᱡᱟᱦᱟᱸ ᱞᱮᱠᱟᱛᱮ ᱛᱮᱠᱷᱲᱟᱣ ᱞᱮᱠᱷᱟᱱ ᱜᱟᱞᱢᱟᱨᱟᱣ ᱤᱧ ᱮᱦᱚᱵ ᱦᱚᱪᱚᱭᱮᱭᱟ ᱟᱨ ᱛᱮᱠᱷᱲᱟᱣ ᱠᱟᱛᱮᱧ ᱨᱟᱹᱜᱤ ᱦᱚᱪᱚᱭᱮᱭᱟ᱾ ᱮᱸᱰᱮᱠᱷᱟᱱ ᱜᱮ ᱱᱟᱦᱟᱜ ᱨᱟᱹᱜᱤᱛᱮ ᱟᱫᱚ ᱟᱞᱮ ᱥᱮᱫ ᱵᱟᱹᱠᱤᱱ ᱪᱟᱞᱟᱜᱼᱟ᱾ ᱟᱹᱠᱤᱱ ᱢᱟ ᱞᱟᱥᱮᱨ ᱢᱚᱪᱟ᱾ ᱨᱟᱣᱟᱞ ᱜᱮ ᱛᱟᱲᱟᱢ ᱛᱮ ᱟᱹᱰᱤ ᱨᱟᱣᱟᱞ ᱠᱤᱱ ᱜᱟᱞᱢᱟᱨᱟᱣ ᱤᱫᱤᱭᱮᱫ᱾ ᱢᱚᱱᱮ ᱦᱩᱭᱩᱜ ᱠᱟᱱᱟ ᱟᱹᱠᱤᱱ ᱨᱮᱱ ᱜᱮ ᱯᱟᱹᱦᱩᱲ ᱫᱚ᱾ ᱛᱟᱭᱚᱢ ᱥᱮᱫ ᱠᱚᱭᱚᱜ ᱠᱟᱛᱮ ᱵᱷᱟᱛᱩᱝ ᱫᱚᱭ ᱢᱮᱱ ᱜᱚᱫ ᱟᱹᱫᱤᱧᱟ, "ᱩᱠᱩᱨᱭᱟ, ᱛᱟᱭᱚᱢᱚᱜ ᱠᱟᱱ ᱜᱮᱫᱚᱢ᱾ ᱛᱟᱲᱟᱢ ᱧᱚᱜᱽ ᱢᱮ, ᱧᱩᱦᱩᱢᱚᱜ ᱫᱚᱵᱚᱱ᱾ ᱥᱮ ᱥᱤᱢ ᱥᱟᱺᱰᱤ ᱦᱟᱢᱟᱞᱮᱫ ᱢᱮᱭᱟ? ᱫᱮᱱᱤ, ᱮᱸᱰᱮᱠᱷᱟᱱᱤᱧ ᱦᱚᱵᱚᱨ ᱜᱚᱲᱚ ᱟᱢᱟ᱾" ᱵᱟᱹᱭ ᱵᱟᱹᱭ ᱛᱤᱧ ᱢᱮᱱ ᱨᱩᱣᱟᱹᱲ ᱠᱮᱫᱟ, "ᱵᱟᱝ ᱭᱟ, ᱵᱟᱝ, ᱪᱚᱞᱚ ᱥᱮ, ᱟᱵᱮᱱ ᱫᱚᱵᱮᱱ ᱞᱟᱥᱮᱨ ᱧᱚᱜ ᱟᱠᱟᱱ ᱛᱮ᱾" ᱵᱷᱟᱛᱩᱝᱟᱜ ᱢᱮᱱ ᱞᱟᱥᱮᱨ ᱵᱟᱠᱷᱟᱱ ᱪᱮᱫ ᱭᱟ? ᱟᱢ ᱛᱚ ᱚᱱᱟ ᱨᱮᱭᱟᱜ ᱥᱤᱵᱤᱞ ᱥᱚᱲᱚᱢ ᱜᱮ ᱵᱟᱢ ᱵᱟᱲᱟᱭ ᱞᱮᱫᱟ, ᱪᱮᱫ ᱮᱢ ᱵᱩᱡᱟ? ᱯᱤᱞᱪᱩ ᱦᱟᱲᱟᱢ ᱵᱤᱨᱟᱹᱫᱟᱹᱞᱤ ᱦᱩᱭ ᱠᱟᱛᱮ ᱤᱱᱠᱟᱹ ᱦᱚᱸ ᱵᱟᱝ ᱞᱟᱥᱮᱨ ᱞᱮᱱᱠᱷᱟᱱ᱾ ᱢᱮᱛᱟᱫᱮᱭᱟᱹᱧ, ᱮ ᱵᱷᱟᱭ, ᱞᱟᱸᱫᱟ ᱞᱟᱸᱫᱟᱧ ᱢᱮᱛᱟᱜ ᱢᱮᱭᱟ, ᱟᱞᱟᱝ ᱟᱞᱟᱝᱟᱜ ᱠᱟᱛᱷᱟ, ᱯᱤᱞᱪᱩ ᱛᱟᱹᱠᱤᱱ ᱫᱚ ᱟᱞᱚᱢ ᱟᱹᱜᱩ ᱠᱤᱱᱟ᱾ ᱵᱷᱟᱛᱩᱝᱟᱜ ᱢᱮᱱ, ᱪᱮᱫᱟᱜ ᱵᱟᱹᱧ ᱟᱹᱜᱩ ᱠᱤᱱᱟ? ᱟᱵᱚ ᱫᱚ ᱯᱤᱞᱪᱩ ᱵᱤᱨᱟᱹᱫᱟᱹᱞᱤ ᱜᱮᱥᱮ᱾ ᱯᱟᱹᱲᱩ ᱦᱟᱲᱟᱢ ᱠᱟᱛᱷᱟᱭ ᱟᱛᱟᱝ ᱜᱚᱫ ᱠᱮᱫ ᱛᱮ ᱢᱮᱱ ᱠᱮᱫᱟᱭ, ᱵᱟᱹᱵᱩ, ᱩᱱᱤ ᱵᱟᱹᱵᱩ ᱫᱚ ᱴᱷᱤᱠ ᱜᱮᱭ ᱢᱮᱱ ᱟᱠᱟᱫᱟ᱾ ᱱᱮᱛᱟᱨ ᱫᱚᱵᱤᱱ ᱯᱤᱞᱪᱩ ᱠᱚᱦᱚᱸ ᱟᱹᱰᱤ ᱠᱚ ᱞᱟᱥᱮᱨ ᱵᱟᱲᱟᱜ ᱠᱟᱱ ᱜᱮᱭᱟ᱾ ᱤᱧᱟᱹᱜ ᱠᱟᱛᱷᱟ ᱨᱮ ᱯᱟᱹᱲᱩ ᱦᱟᱲᱟᱢᱮ ᱵᱟᱹᱦᱩᱣᱟᱜ ᱫᱚ ᱵᱟᱹᱧ ᱠᱩᱥᱤ ᱞᱮᱱᱟ᱾ ᱩᱱᱤ ᱛᱚ ᱡᱷᱩᱠ ᱦᱚᱪᱚᱭᱮ ᱦᱩᱭᱩᱜᱼᱟ᱾ ᱫᱤᱥᱟᱹ ᱧᱟᱢ ᱠᱟᱛᱮᱧ ᱠᱩᱞᱤ ᱜᱚᱫ ᱠᱮᱫᱮᱭᱟ, ᱦᱮᱸᱫᱟ ᱢᱟᱨᱟᱢᱵᱟ, ᱦᱟᱺᱰᱤ ᱯᱟᱹᱣᱨᱟᱹ ᱧᱩ ᱡᱚᱠᱷᱟᱱ ᱜᱮ ᱪᱮᱫᱟᱜ ᱯᱤᱞᱪᱩ ᱵᱤᱨᱟᱹᱫᱟᱹᱞᱤ ᱠᱟᱛᱷᱟ ᱫᱚ ᱫᱤᱥᱟᱹᱜᱼᱟ? ᱯᱤᱞᱪᱩ ᱵᱤᱨᱟᱹᱫᱟᱹᱞᱤ ᱫᱚ ᱠᱤ ᱮᱠᱮᱱ ᱟᱵᱚ ᱠᱚᱜᱮ ᱥᱮ ᱥᱟᱱᱟᱢ ᱢᱟᱹᱱᱢᱤ ᱠᱚ? ᱤᱧᱟᱹᱜ ᱠᱩᱠᱞᱤ ᱠᱚ ᱟᱸᱡᱚᱢ ᱠᱟᱛᱮ ᱵᱟᱱᱟ ᱦᱚᱲ ᱜᱮ ᱮᱠᱟᱞ ᱠᱤᱱ ᱛᱷᱤᱨ ᱩᱛᱟᱹᱨ ᱮᱱᱟ᱾ ᱤᱧ ᱫᱚ ᱢᱚᱱᱮ ᱢᱚᱱᱮᱛᱮ ᱨᱟᱹᱥᱠᱟᱹᱧ ᱟᱹᱭᱠᱟᱹᱣ ᱮᱫᱟ᱾ ᱩᱭᱦᱟᱹᱨ ᱮᱫᱟᱹᱧ, ᱱᱤᱛᱚᱜ ᱫᱚ ᱢᱟᱨᱟᱝᱵᱟᱭ ᱡᱷᱩᱸᱠ ᱟᱠᱟᱱᱟ᱾ ᱟᱫᱚ ᱡᱟᱹᱱᱤᱡ ᱟᱞᱮ ᱴᱷᱮᱱ ᱫᱚ ᱵᱟᱹᱠᱤᱱ ᱪᱟᱞᱟᱜᱼᱟ᱾ ᱢᱤᱫ ᱜᱷᱟᱹᱲᱤᱡ ᱛᱟᱭᱚᱢ ᱱᱟᱹᱰᱨᱤ ᱯᱷᱟᱨᱪᱟ ᱠᱟᱛᱮ ᱩᱞᱤ ᱫᱟᱜ ᱩᱫ ᱠᱟᱛᱮ ᱢᱟᱹᱦᱤᱨ ᱧᱚᱜ ᱛᱮᱜᱮᱭ ᱢᱮᱱ ᱠᱮᱫᱟ, ᱵᱟᱹᱵᱩ, ᱵᱤᱨᱟᱹᱫᱟᱹᱞᱤ ᱠᱟᱛᱷᱟᱢ ᱢᱮᱱ ᱮᱫᱟ? ᱟᱸᱡᱚᱢ ᱵᱮᱱ ᱛᱚᱵᱮ᱾ ᱢᱤᱫ ᱫᱤᱱ ᱱᱟᱦᱟᱜ ᱢᱤᱫᱴᱟᱝ ᱫᱚᱨᱵᱟᱨ ᱨᱮ ᱤᱧ ᱠᱚ ᱤᱫᱤ ᱠᱟᱫᱤᱧᱟ᱾ ᱫᱚᱨᱵᱟᱨ ᱫᱚ ᱛᱟᱦᱮᱸ ᱠᱟᱱᱟ ᱵᱟᱯᱞᱟ ᱨᱮᱭᱟᱜ, ᱞᱟᱵᱷ ᱢᱮᱨᱮᱡᱽ ᱵᱟᱯᱞᱟ᱾ ᱯᱟᱹᱲᱩ ᱦᱟᱲᱟᱢᱟᱜ ᱢᱚᱪᱟ ᱨᱮ ᱤᱝᱨᱟᱡᱤ ᱠᱟᱛᱷᱟ ᱟᱸᱡᱚᱢ ᱠᱟᱛᱮᱧ ᱟᱪᱠᱟ ᱜᱚᱫ ᱮᱱᱟ᱾ ᱢᱮᱛᱟᱫᱮᱭᱟᱹᱧ, ᱢᱟᱨᱟᱢᱵᱟ, ᱞᱟᱵᱷ ᱢᱮᱨᱮᱡᱽ ᱵᱟᱯᱞᱟ ᱫᱚ ᱵᱟᱝ ᱮᱠᱮᱱ ᱞᱟᱵᱷ ᱢᱮᱨᱮᱡᱽ ᱜᱮ? ᱟᱹᱲᱤᱥ ᱧᱚᱜ ᱠᱟᱛᱮᱭ ᱢᱮᱱ ᱠᱮᱫᱟ, ᱛᱷᱤᱨᱚᱜ ᱵᱮᱱ, ᱟᱵᱮᱱ ᱫᱚ ᱟᱸᱡᱚᱢ ᱤᱫᱤ ᱵᱮᱱ᱾ ᱛᱚᱸᱜᱮ ᱠᱮᱫ ᱛᱟᱭᱟᱭ ᱜᱟᱞᱢᱟᱨᱟᱣ᱾ ᱦᱮᱸ, ᱡᱟᱶᱟᱭ ᱵᱟᱹᱵᱩ ᱫᱚ ᱚᱠᱚᱭ ᱦᱚᱸ ᱵᱟᱝ, ᱡᱷᱟᱵᱩ ᱫᱟᱫᱟ ᱨᱮᱱ ᱜᱮ ᱜᱤᱫᱽᱨᱟᱹ ᱟᱨ ᱵᱟᱹᱦᱩ ᱠᱩᱲᱤ ᱠᱷᱟᱱ ᱜᱚᱝᱜᱟ ᱯᱟᱨᱚᱢ ᱫᱤᱥᱚᱢ ᱨᱮᱱ ᱞᱟᱜᱟ ᱛᱟᱯ ᱠᱚ᱾ ᱵᱟᱝᱢᱟ ᱡᱷᱟᱵᱩ ᱫᱟᱫᱟ ᱫᱚ ᱫᱷᱟᱲ ᱫᱤᱥᱚᱢ ᱨᱮ ᱵᱩᱠᱟᱹ ᱛᱚᱯᱟ ᱛᱟᱭ ᱫᱚ᱾ ᱦᱟᱨᱟ ᱛᱚᱨᱟ ᱜᱮ ᱱᱟᱢᱟᱞ ᱫᱤᱥᱚᱢᱮ ᱟᱬᱜᱚ ᱟᱠᱟᱱᱟ᱾ ᱚᱱᱛᱮ ᱨᱮᱜᱮ ᱚᱲᱟᱜ ᱥᱚᱝᱥᱟᱨ ᱠᱟᱛᱮᱭ ᱛᱟᱦᱮᱱᱟ᱾ ᱫᱤᱱ ᱫᱤᱱ ᱛᱮ ᱛᱤᱱᱟᱹᱜ ᱜᱟᱱ ᱦᱟᱥᱟ ᱦᱚᱸᱭ ᱦᱟᱛᱟᱣ ᱠᱮᱫᱟ᱾ ᱢᱤᱫᱴᱟᱝ ᱠᱚᱲᱟ ᱜᱤᱫᱽᱨᱟᱹ ᱛᱟᱭ ᱚᱞᱚᱜ ᱦᱚᱸ ᱟᱹᱰᱤ ᱜᱟᱱ ᱜᱮᱭ ᱪᱮᱫ ᱚᱪᱚ ᱠᱮᱫᱮᱭᱟ᱾ ᱩᱱᱤ ᱜᱤᱫᱽᱨᱟᱹ ᱛᱟᱭ ᱜᱮ ᱠᱳᱞᱠᱟᱛᱟ ᱨᱮ ᱪᱟᱹᱠᱨᱤ ᱥᱮᱱ ᱠᱟᱛᱮᱭ ᱞᱟᱵᱷ ᱢᱮᱨᱮᱡᱽ ᱠᱮᱫᱟ᱾ ᱚᱱᱟ ᱨᱮᱭᱟᱜ ᱜᱮ ᱫᱚᱨᱵᱟᱨ᱾ ᱴᱚᱞᱟ ᱯᱟᱲᱟ ᱨᱮᱱ ᱦᱚᱲ ᱫᱚ ᱡᱷᱟᱵᱩ ᱫᱟᱫᱟ ᱠᱚ ᱵᱤᱴᱞᱟᱦᱟᱭᱮᱭᱟ ᱢᱮᱱᱛᱮ ᱵᱟᱝ ᱨᱮᱫᱚ ᱦᱚᱯᱚᱱ ᱛᱮᱫ ᱧᱩᱛᱩᱢ ᱛᱮ ᱵᱷᱟᱸᱰᱟᱱ ᱦᱩᱭᱩᱜ ᱛᱟᱭᱟ᱾ ᱫᱚᱨᱵᱟᱨ ᱨᱮ ᱨᱟᱹᱭ ᱦᱩᱭᱮᱱᱟ, ᱵᱤᱴᱞᱟᱦᱟ ᱥᱮ ᱵᱷᱟᱸᱰᱟᱱ ᱫᱚ ᱵᱟᱝ ᱠᱟᱛᱮ ᱩᱱᱤ ᱵᱟᱹᱦᱩ ᱜᱮ ᱫᱟᱹᱣᱲᱟᱹ ᱪᱮᱛᱟᱱ ᱠᱷᱚᱱ ᱵᱟᱯᱞᱟ ᱟᱹᱨᱩ ᱦᱩᱭ ᱚᱪᱚᱣᱟᱱ᱾ ᱤᱱᱟᱹ ᱠᱟᱛᱮ ᱟᱹᱰᱤ ᱥᱮᱨᱢᱟ ᱯᱟᱨᱚᱢᱮᱱᱟ᱾ ᱤᱧ ᱫᱚ ᱡᱟᱦᱟᱱ ᱠᱷᱚᱵᱚᱨ ᱜᱮ ᱵᱟᱹᱧ ᱧᱟᱢ ᱟᱠᱟᱫ ᱛᱟᱦᱮᱸᱫ᱾ ᱱᱮᱥ ᱜᱮ ᱟᱥᱟᱲ ᱵᱚᱸᱜᱟ ᱡᱷᱟᱵᱩ ᱫᱟᱫᱟ ᱚᱲᱟᱜ ᱜᱚᱢᱠᱮ ᱮ ᱛᱚᱞᱟᱥ ᱠᱤᱫᱤᱧᱟ᱾ ᱪᱟᱞᱟᱣ ᱮᱱᱟᱹᱧ᱾ ᱥᱮᱱ ᱠᱟᱛᱮᱧ ᱫᱚᱠᱠᱚᱡ ᱮᱱᱟ᱾ ᱠᱟᱛᱷᱟᱭ ᱡᱷᱟᱵᱩ ᱫᱟᱫᱟ ᱫᱚ ᱵᱟᱹᱱᱩᱜᱮᱭᱟ᱾ ᱠᱤᱢᱤᱱ ᱛᱮ ᱫᱟᱹᱣᱲᱟᱹ ᱪᱮᱛᱟᱱ ᱠᱷᱚᱱ ᱵᱟᱭ ᱟᱹᱜᱩ ᱫᱟᱲᱮᱭᱟᱫᱮ ᱛᱮ ᱵᱷᱟᱵᱽᱱᱟ ᱛᱮ ᱨᱳᱜᱽ ᱮ ᱡᱩᱴᱟᱹᱣ ᱮᱱᱟ᱾ ᱟᱨ ᱤᱱᱟᱹ ᱨᱮᱜᱮ ᱢᱩᱪᱟᱹᱫ᱾ ᱠᱷᱟᱱ ᱚᱲᱟᱜ ᱜᱚᱢᱠᱮ ᱫᱚ ᱟᱯᱟᱵᱟᱨᱮ ᱠᱚᱣᱟᱜ ᱜᱚᱲᱚ ᱦᱟᱛᱟᱣ ᱠᱟᱛᱮᱭ ᱪᱟᱥ ᱵᱟᱲᱟᱭᱮᱫ ᱛᱟᱦᱮᱸᱫ᱾ ᱱᱮᱥ ᱜᱮ ᱠᱳᱞᱠᱟᱛᱟ ᱠᱷᱚᱱ ᱢᱤᱫ ᱵᱟᱪᱲᱟ ᱵᱟᱹᱵᱩ ᱠᱚᱲᱟ ᱦᱮᱡ ᱠᱟᱛᱮ ᱵᱟᱜᱽᱲᱟᱭ ᱮᱦᱚᱵ ᱟᱠᱟᱫᱟ᱾ ᱠᱟᱛᱷᱟᱭ ᱟᱡ ᱫᱚ ᱡᱷᱟᱵᱩ ᱫᱟᱫᱟ ᱨᱮᱱ ᱜᱮ ᱜᱚᱲᱚᱢ ᱛᱮᱫ ᱠᱚᱲᱟ ᱠᱟᱱᱟᱭ, ᱚᱱᱟᱛᱮ ᱡᱷᱟᱵᱩ ᱫᱟᱫᱟᱣᱟᱜ ᱦᱟᱥᱟ ᱡᱩᱢᱤ ᱨᱮᱭᱟᱜ ᱦᱚᱠᱫᱟᱨ ᱫᱚ ᱟᱡ ᱠᱟᱱ ᱜᱮᱭᱟᱭ ᱟᱨ ᱵᱤᱨᱟᱹᱫᱟᱹᱞᱤ ᱢᱟ ᱦᱮᱸ ᱜᱮ᱾ ᱱᱚᱜᱼᱚ ᱱᱚᱝᱠᱟᱱ ᱠᱟᱛᱷᱟ᱾ ᱢᱟ, ᱟᱫᱚ ᱪᱮᱫ ᱵᱮᱱ ᱢᱮᱱᱟ? ᱚᱠᱚᱭ ᱫᱚ ᱚᱠᱟᱭ ᱨᱮᱱ ᱵᱤᱨᱟᱹᱫᱟᱹᱞᱤ ᱵᱩᱡᱽ ᱵᱮᱱ᱾ ᱦᱮᱸ, ᱛᱚᱵᱮ ᱡᱷᱟᱵᱩ ᱫᱟᱫᱟ ᱫᱚ ᱢᱩᱨᱢᱩ ᱦᱚᱲᱮ ᱛᱟᱦᱮᱸ ᱠᱟᱱᱟ ᱟᱨ ᱩᱱᱤ ᱵᱟᱹᱵᱩ ᱠᱚᱲᱟ ᱫᱚ ᱢᱩᱠᱷᱟᱨᱡᱤ ᱢᱮᱱᱛᱮᱭ ᱩᱯᱨᱩᱢᱚᱜ ᱠᱟᱱᱟ᱾ ᱤᱧ ᱫᱩᱧ ᱢᱮᱱᱟ ᱢᱮᱱᱛᱮ ᱡᱮ ᱵᱳᱭ ᱨᱮ ᱯᱟᱲᱦᱟᱣ ᱟᱠᱟᱫ ᱞᱮᱠᱟᱛᱮ ᱟᱵᱚ ᱫᱚ ᱥᱟᱱᱟᱢ ᱢᱟᱹᱱᱢᱤ ᱠᱚᱜᱮ ᱵᱟᱝᱢᱟ ᱦᱟᱹᱲᱩ ᱨᱮᱱ ᱵᱤᱨᱟᱹᱫᱟᱹᱞᱤ ᱠᱟᱱᱟ ᱵᱚ᱾ ᱩᱱ ᱛᱮᱜᱮ ᱵᱷᱟᱛᱩᱝ ᱮ ᱢᱮᱱ ᱜᱚᱫ ᱠᱮᱫᱟ, "ᱫᱟᱞᱟᱱ ᱟᱠᱟᱫᱟ ᱯᱮ ᱥᱮ ᱪᱮᱫ ᱭᱟ? ᱚᱱᱠᱟ ᱜᱤᱧ ᱧᱮᱞᱮᱫ ᱫᱚ᱾" ᱠᱚᱭᱚᱜ ᱠᱟᱛᱮ ᱧᱮᱞᱮᱫ ᱫᱚ ᱟᱞᱮᱭᱟᱜ ᱠᱩᱞᱦᱤ ᱢᱩᱪᱟᱹᱫ ᱞᱮ ᱥᱮᱴᱮᱨ ᱟᱠᱟᱱᱟ ᱛᱤᱱ ᱠᱚᱨᱮ ᱪᱚ᱾ ᱟᱫᱚ ᱩᱱᱠᱤᱱᱟᱜ ᱟᱠᱚ ᱥᱮᱫ ᱪᱟᱞᱟᱜ ᱦᱚᱨ ᱫᱚ ᱵᱟᱹᱱᱩᱜ ᱛᱟᱹᱠᱤᱱᱟ᱾ ᱟᱞᱮ ᱴᱷᱮᱱ ᱜᱮᱠᱤᱱ ᱯᱮᱲᱟᱭᱮᱱᱟ᱾ ᱦᱚᱲ ᱠᱷᱟᱱ ᱜᱮ ᱯᱮᱲᱟ ᱫᱚ, ᱢᱟᱹᱱᱢᱤ ᱠᱷᱟᱱ ᱜᱮ ᱯᱮᱲᱟ, ᱦᱮᱸ ᱥᱮ? ᱠᱷᱟᱱ ᱵᱤᱨᱟᱹᱫᱟᱹᱞᱤ ᱦᱚᱸ ᱯᱟᱥᱮᱫ ᱚᱱᱠᱟ ᱜᱮ᱾ ᱤᱛᱟᱹ ᱥᱟᱱᱛᱟᱞᱤ ᱤᱭᱩᱴᱤᱭᱩᱵᱽ ᱪᱮᱱᱮᱞ ᱠᱷᱚᱱ ᱥᱟᱱᱟᱢ ᱠᱚ ᱡᱚᱦᱟᱨ᱾ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱛᱮ ᱥᱟᱱᱛᱟᱲᱤ ᱥᱟᱶᱦᱮᱫ ᱦᱟᱨᱟ ᱵᱩᱨᱩ ᱨᱮ ᱤᱛᱟᱹ ᱯᱟᱛᱷᱟᱢ ᱜᱚᱲᱚ ᱮᱢᱟᱭ ᱛᱟᱵᱚᱱ ᱯᱮ᱾ Your subscription is to help to your Santali language.